ᱡᱤᱛᱠᱟᱹᱨ, ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ চ্যানেলটা এক্ষুনি খালি করে দে, আমাদের জনগণের যাতে কোনো অসুবিধা না হয়। ধন্যবাদ। ᱡᱤᱛᱠᱟᱹᱨ, ᱡᱤᱛᱠᱟᱹᱨ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱨᱤ ᱫᱷᱚᱨᱚᱢ ᱠᱳᱰ ᱠᱚᱢᱤᱴᱤᱭᱟᱜ ᱫᱩ ᱫᱮᱞᱟᱛᱮ ᱠᱳᱞᱠᱟᱛᱟ ᱨᱟᱱᱤ ᱨᱟᱥᱢᱩᱱᱤ ᱨᱳᱰ ᱨᱮ ᱢᱤᱫ ᱢᱟᱨᱟᱝ ᱡᱟᱢᱮᱞᱟᱭ ᱦᱩᱭᱮᱱᱟ ᱛᱮᱦᱮᱧ 28 ᱱᱚᱵᱷᱮᱢᱵᱚᱨ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱱᱚᱣᱟ ᱨᱟᱵᱟᱝ ᱚᱠᱛᱚ ᱨᱮᱭᱟᱜ ᱚᱫᱷᱤᱵᱮᱥᱚᱱ ᱨᱮ ᱥᱟᱹᱨᱤ ᱫᱷᱚᱨᱚᱢ ᱠᱳᱰ ᱵᱤᱞ ᱯᱟᱥ ᱠᱟᱛᱮ ᱥᱮᱱᱴᱨᱟᱞ ᱛᱮ ᱵᱷᱮᱡᱟᱜ ᱢᱟ, ᱚᱱᱟ ᱞᱟᱹᱭᱛᱮ ᱫᱟᱹᱵᱤ ᱫᱚᱦᱚᱭᱮᱱᱟ᱾ ᱯᱚᱱᱚᱛ ᱡᱟᱠᱮ ᱠᱷᱚᱱ ᱥᱟᱥᱟᱭ ᱥᱟᱥᱟᱭ ᱦᱚᱲᱟᱜ ᱡᱟᱣᱨᱟᱛᱮ ᱠᱳᱞᱠᱟᱛᱟ ᱱᱟᱜᱟᱨ ᱫᱚ ᱫᱩᱞ ᱫᱩᱞᱟᱹᱣ ᱞᱮᱱᱟ᱾ ᱫᱮᱞᱟ ᱮᱱᱠᱷᱟᱱ ᱢᱟᱱᱚᱛᱟᱱ ᱥᱚᱱᱜᱨᱤ ᱦᱮᱢᱵᱨᱚᱢ ᱜᱚᱢᱠᱮᱭᱟᱜ ᱨᱤᱯᱳᱨᱴ ᱵᱚᱱ ᱧᱮᱞ ᱞᱮᱜᱮ᱾ ᱚᱱᱮ ᱟᱭᱳᱭ ᱡᱚᱛᱚᱱᱟ, ᱱᱚᱣᱟ ᱨᱮᱱᱟᱜ ᱜᱮ ᱢᱤᱫᱴᱟᱝ ᱫᱷᱚᱨᱚᱢ ᱨᱮᱱᱟᱜ ᱵᱟᱦᱟ ᱥᱮᱨᱮᱧ ᱟᱹᱣᱥᱤ ᱠᱟᱛᱮ ᱠᱟᱛᱷᱟᱧ ᱞᱟᱹᱭ ᱛᱟᱵᱚᱱᱟ᱾ ᱠᱷᱟᱴᱚ ᱠᱷᱟᱴᱚ ᱠᱟᱛᱷᱟ ᱜᱮᱵᱚᱱ ᱵᱟᱹᱲᱛᱤᱭᱟ᱾ ᱟᱵᱚ ᱥᱚᱨᱠᱟᱨ ᱴᱷᱮᱱ ᱰᱮᱯᱩᱴᱮᱥᱚᱱ ᱵᱚᱱ ᱦᱮᱡ ᱟᱠᱟᱱᱟ, ᱰᱮᱯᱩᱴᱮᱥᱚᱱ ᱪᱟᱞᱟᱜ ᱦᱩᱭᱩᱜᱼᱟ᱾ ᱥᱟᱹᱨᱤ ᱫᱷᱚᱨᱚᱢ ᱡᱤᱛᱠᱟᱹᱨ᱾ ᱪᱤᱛᱠᱟᱹᱨ, ᱪᱤᱛᱠᱟᱹᱨ, ᱪᱤᱛᱠᱟᱹᱨ᱾ করতে হবে, করতে হবে। সারি ধরম কোড বিল বিধানসভায় অনুমোদন করতে হবে। করতে হবে, করতে হবে। আমরা এখানে উপস্থিত হয়েছি রানী রাসমণি রোডে সারি ধরম কোড কমিটির পক্ষ থেকে। আজকে একটা মাত্র দাবিকে আমরা সামনে এনেছি যে এই আমরা সাঁওতাল জাতি, আমাদের নিজস্ব একটা ধর্ম আছে, সারি ধর্ম। সেই সারি ধর্মের কোড যাতে স্বীকৃতি পায়, কলাম কোড স্বীকৃতি পায়, সেই দাবিতে এবং সেই দাবিটা বিধানসভাতে বিল আকারে পাস করতে হবে, এই দাবিকে সামনে রেখে আজকে সারি ধর্মের সাঁওতালরা, সাঁওতাল মানুষজন এখানে জমায়েত হয়েছে। বললাম, আপনারটা যেটা মূল দাবি আছে, আপনারটা একটা আলাদা, একটা আপনি পৃথক চাইছেন, কি পৃথক চাইছেন আপনারটা? আমরা সাঁওতাল জাতি, আমাদের নিজস্ব সংস্কৃতি আছে, নিজস্ব ধর্ম আছে, সেই ধর্মের কোড দরকার। সেই সারি ধরম কোড পাওয়ার জন্য যে আন্দোলন চলছে, তার একটা পদক্ষেপ বা তার একটা ধাপ হচ্ছে বিধানসভাতে সারি ধরম কোড বিল পাস করা। সেই সারি ধরম কোড বিলটা যাতে আগামী দিনে এই শীতকালীন অধিবেশনে বিধানসভাতে পাস হয়, এটাই আমাদের দাবি। বললাম কি, এখানে পঞ্চায়েত চুনাও হচ্ছে, ওটা নিয়ে আপনার নির্বাচন যেটা পাশাপাশি আছে, ওটা আপনি কি প্রেশার ক্রিয়েট করছেন কি? আপনি পলিটিক্যাল প্রেশার ক্রিয়েট করার জন্য করছেন? আমরা সামাজিক অবস্থান থেকে কোনো রাজনৈতিক দৃষ্টিভঙ্গি নিয়ে বলছি না, কিন্তু সাঁওতাল মানুষজন, সারি ধর্মের সাঁওতালদের যে দাবি, এ দাবি কোনো মামুলি দাবি নয়, এটা জাতিসত্তার দাবি, নিজস্বতার দাবি, একটা বিশ্বাসের দাবি, আদর্শের দাবি। সেই দাবিটা যদি সরকার মান্যতা না দেয়, আগামী পঞ্চায়েত ইলেকশনে তার প্রভাব পড়বে এই কারণে, কারণ এটা পরিচিতি সত্তার লড়াই, এটা জাতিসত্তার লড়াই, এবং তার জন্য এই সরকার যদি এই বিষয়টা না দেখে, আগামী দিনে এর প্রভাব উত্তরবঙ্গ থেকে দক্ষিণবঙ্গ এলাকায় এলাকায় প্রভাব পড়বে। বললাম, অনেক আদিবাসী জাতি আছে, ওর মধ্যে আপনার সান্তাল আছে, অনেক और भी আছে। अगर এটাই নিয়ে अगर সবাই একা একা अगर পৃথক अगर দাবি করবেন, তাহলে কিরকম দেখবেন, সংবিধান কোথায় যাবে? আমরা আদিবাসী, আদিবাসীদের মধ্যে আমরা সাঁওতাল, আমরা সারি ধরম সান্তাল। এখন আদিবাসীদের মধ্যে কে কোন ধর্ম চাইছে, সে দায়িত্বটা আমরা নিতে পারি না। কিন্তু আমার ধর্ম আমাকে হাজার হাজার বছর ধরে শিখিয়েছে, তুমি সারি ধরম সান্তাল। আমার ধর্ম আমাকে শিখিয়েছে, সারি ধরমের তুমি পথ চলছো। আমার ধর্ম আমাকে শিখিয়েছে, এই সারি ধর্মকে কেন্দ্র করেই তোমার সমাজ জীবন। এই সারি ধর্ম একটা আইডিওলজি, এই সারি ধর্ম একটা আদর্শ। তাই আমরা সান্তালরা সারি ধর্মের স্বীকৃতি চাইছি। একটা মাত্র দাবি, সেটা হচ্ছে সারি ধর্মের জন্য পৃথক কোড যাতে দেওয়া যায়, তার জন্য বিধানসভায় একটা বিল যাতে ওনারা আনেন এবং সেই বিলটাকে অনুমোদন করে কেন্দ্রীয় সরকারের কাছে যাতে পাঠিয়ে দেন। কারণ সারি ধর্ম ভারতবর্ষের প্রাচীনতম ধর্ম এবং এই ধর্মের পৃথক কোড আমরা এখনো পাইনি। এবং সিটিজেনশিপ অ্যামেন্ডমেন্ট অ্যাক্ট চালু হওয়ার পর দেখলাম মাত্র ছটি ধর্মকে ভারতবর্ষের ধর্ম হিসেবে উল্লেখ করা হয়েছে, অথচ সাঁওতাল জাতির ধর্ম সারি ধর্ম হচ্ছে ভারতবর্ষের প্রাচীনতম ধর্ম। এবং অন্যান্য যে ধর্মগুলোর নাম আছে, সেগুলো সবই কিন্তু ভারতবর্ষে যারা 2500 বছর বা 3000 বছর আগে এসেছেন, সেই জাতিগোষ্ঠীর ধর্ম। আর সাঁওতাল জাতি ভারতবর্ষের প্রাচীনতম জাতিগোষ্ঠী, প্রাচীনতম অধিবাসী। আর আমাদের ধর্মটা সব থেকে প্রাচীন এবং সেই জন্য আমরা চাইছি আমরা এই সারি ধর্ম কোডটা যাতে পাই। কারণ সারি ধর্মের লোকেরা, আমরা সাঁওতালরা, আমরা হিন্দু নই, মুসলিম, খ্রিস্টান, আমরা কোনোটাই নই। আমাদের ধর্ম সম্পূর্ণ ভিন্ন এবং আমরা সাঁওতালি ভাষায় আমরা পূজা অর্চনা করি, প্রার্থনা করি, সমস্ত সাঁওতালি রীতি মেনে আমরা কাজ করি। আমরা যেটা রক্ত, আমরা বলিদান দিয়ে পূজা করি। স্বাভাবিক কারণে অন্য ধর্মের থেকে আমাদের ধর্মটা সম্পূর্ণ আলাদা। সেই জন্য আমরা চাইছি আমাদের নিজস্ব ধর্মের আলাদা একটা কোড যাতে কেন্দ্র সরকার দেয়, তার জন্য রাজ্য সরকারকে একটা বিধানসভায় বিল পাস করতে হবে। আমরা আজকে ᱪᱮᱫ ᱞᱟᱹᱜᱤᱫ ᱯᱮ ᱦᱮᱡ ᱟᱠᱟᱱᱟ? ᱥᱟᱹᱨᱤ ᱫᱷᱚᱨᱚᱢ ᱞᱟᱹᱜᱤᱫ᱾ ᱡᱟᱠᱮ ᱵᱚᱞ ᱱᱚᱣᱟ ᱥᱟᱹᱨᱤ ᱫᱷᱚᱨᱚᱢ ᱠᱳᱰ ᱮ ᱧᱟᱢ ᱢᱟ᱾ ᱟᱫᱚ ᱱᱚᱣᱟ ᱫᱚ ᱚᱠᱚᱭ ᱴᱷᱮᱱ ᱯᱮ ᱫᱟᱹᱵᱤᱭᱮᱫᱟ? ᱦᱮᱸ? ᱚᱠᱚᱭ ᱴᱷᱮᱱ ᱯᱮ ᱫᱟᱹᱵᱤᱭᱮᱫᱟ? ᱱᱤᱭᱟᱹ ᱫᱚ ᱥᱚᱨᱠᱟᱨ ᱴᱷᱮᱱ ᱫᱟᱹᱵᱤ᱾ ᱥᱚᱨᱠᱟᱨ ᱯᱮ ᱫᱟᱹᱵᱤᱭᱮᱫᱟ? ᱦᱮᱸ᱾ ᱦᱮᱸ, ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱫᱤᱥᱚᱢ ᱠᱷᱚᱱ, ᱡᱷᱟᱲᱠᱷᱚᱸᱰ ᱫᱤᱥᱚᱢ ᱢᱟᱭᱛᱷᱚᱱ ᱠᱷᱚᱱ ᱩᱱᱤ ᱜᱚᱢᱠᱮ ᱞᱟᱹᱭ ᱦᱚᱴᱚ ᱟᱫ ᱵᱚᱱᱟᱭ ᱮᱵᱚᱝ ᱱᱮᱣᱛᱟ ᱦᱚᱴᱚ ᱠᱟᱫ ᱵᱚᱱᱟᱭ᱾ ᱰᱤᱥᱮᱢᱵᱚᱨ 11 ᱛᱟᱹᱨᱤᱠᱷ ᱠᱚᱨᱮ ᱦᱚᱸ ᱥᱟᱹᱨᱤ ᱫᱷᱚᱨᱚᱢ ᱢᱩᱦᱤᱢ ᱦᱩᱭᱩᱜ ᱠᱟᱱᱟ᱾ ᱫᱟᱲᱮᱭᱟᱜ ᱠᱷᱟᱱ ᱜᱚᱢᱠᱮ ᱠᱚᱴᱷᱮᱱ ᱵᱚᱱ ᱮᱢ ᱦᱚᱴᱚ ᱠᱟᱫᱟ᱾ ᱱᱚᱰᱮ ᱥᱤᱮᱢ ᱛᱚ ᱵᱟᱭ ᱛᱟᱦᱮᱸ ᱠᱟᱱᱟ, ᱥᱤᱮᱢ ᱟᱜ ᱫᱚ ᱱᱚᱰᱮ ᱜᱮ ᱱᱩᱠᱩ ᱟᱵᱚ ᱰᱤᱭᱩᱴᱤ ᱨᱮ ᱡᱟᱦᱟᱸᱭ ᱢᱮᱱᱟᱜ ᱠᱚᱣᱟ ᱩᱱᱠᱩ ᱯᱩᱞᱤᱥ ᱚᱯᱷᱤᱥᱟᱨ ᱴᱷᱮᱱ ᱵᱚᱱ ᱮᱢ ᱟᱠᱟᱫᱼᱟ ᱮᱵᱚᱝ ᱩᱱᱠᱩ ᱫᱚ ᱨᱤᱥᱤᱵᱷ ᱠᱟᱛᱮ ᱠᱚ ᱟᱹᱜᱩ ᱦᱚᱴᱚ ᱠᱟᱜ ᱵᱚᱱᱟ᱾ ᱟᱨ ᱵᱤᱫᱷᱟᱱ ᱥᱚᱵᱷᱟ ᱨᱮᱫᱚ ᱚᱫᱷᱤᱵᱮᱥᱚᱱ ᱪᱟᱞᱟᱜ ᱠᱟᱱᱟ᱾ ᱟᱫᱚ ᱥᱯᱤᱠᱟᱨ ᱜᱚᱢᱠᱮ ᱫᱚ ᱵᱟᱭ ᱩᱰᱩᱠ ᱫᱟᱲᱮᱭᱟᱜ ᱛᱮ ᱟᱡ ᱡᱟᱦᱟᱸ ᱥᱮᱠᱨᱮᱴᱟᱨᱤ ᱩᱱᱤ ᱴᱷᱮᱱ ᱵᱚᱱ ᱮᱢ ᱦᱚᱴᱚ ᱠᱟᱫᱟ᱾ ᱟᱨ ᱨᱟᱡᱽ ᱵᱷᱚᱵᱚᱱ ᱨᱮᱦᱚᱸ ᱥᱮᱠᱨᱮᱴᱟᱨᱤ ᱴᱷᱮᱱ ᱜᱮᱵᱚᱱ ᱮᱢ ᱦᱚᱴᱚ ᱠᱟᱫᱟ, ᱠᱟᱨᱚᱱ ᱨᱟᱡᱽᱡᱚᱯᱟᱞ ᱢᱟ ᱠᱷᱟᱡ ᱵᱟᱹᱱᱩᱜ ᱮᱭᱟ᱾ ᱢᱮᱱᱠᱷᱟᱱ ᱟᱵᱚ ᱡᱟᱦᱟᱸ ᱛᱮᱦᱮᱧ ᱫᱟᱹᱵᱤ ᱟᱛᱮ ᱵᱚᱱ ᱦᱮᱡ ᱞᱮᱱᱟ, ᱫᱟᱹᱵᱤ ᱥᱟᱠᱟᱢ ᱛᱟᱞᱟᱛᱮ ᱚᱱᱟ ᱫᱚ ᱡᱚᱛᱚ ᱜᱮ ᱮᱢ ᱦᱩᱭ ᱠᱟᱱᱟ᱾ ᱟᱫᱚ ᱪᱮᱫ ᱵᱚᱱ ᱮᱢ ᱠᱟᱫᱟ ᱚᱱᱟᱧ ᱞᱟᱹᱭᱫᱟ᱾ ᱚᱱᱟ ᱢᱟᱲᱟᱝ ᱨᱮ ᱢᱤᱫᱴᱟᱝ ᱠᱟᱹᱡ ᱤᱠᱟᱹ ᱠᱷᱚᱡ ᱦᱩᱭᱩᱜ ᱠᱟᱱᱟ ᱡᱮ ᱟᱭᱢᱟ ᱟᱵᱚᱨᱮᱱ ᱟᱹᱭᱩᱨᱤᱭᱟᱹ ᱱᱚᱰᱮ ᱠᱚ ᱦᱮᱡ ᱟᱠᱟᱱ ᱛᱟᱵᱚᱱᱟ, ᱟᱭᱢᱟ ᱥᱚᱝᱜᱚᱴᱷᱚᱱ ᱠᱷᱚᱱ, ᱢᱮᱱᱠᱷᱟᱱ ᱡᱚᱛᱚ ᱦᱚᱲ ᱜᱮ ᱨᱚᱲ ᱨᱮᱱᱟᱜ ᱫᱟᱣ ᱫᱚ ᱦᱚᱭᱛᱳ ᱵᱟᱝ ᱮᱢ ᱫᱟᱲᱮ ᱦᱩᱭ ᱞᱮᱱᱟ, ᱚᱱᱟ ᱞᱟᱹᱜᱤᱫ ᱛᱮᱫᱚ ᱟᱞᱚᱯᱮ ᱦᱩᱫᱤᱥ ᱛᱟᱵᱚᱱᱟ᱾ ᱟᱫᱚ ᱦᱚᱯᱚᱱ ᱦᱚᱯᱚᱱ ᱰᱟᱭᱟᱥ ᱨᱮ ᱡᱚᱛᱚ ᱦᱚᱲ ᱫᱚ ᱦᱚᱭᱛᱳ ᱵᱟᱝᱠᱚ ᱥᱟᱦᱚᱵ ᱟᱠᱟᱱ ᱛᱟᱵᱚᱱᱟ᱾ ᱮᱱᱛᱮ ᱨᱮᱦᱚᱸ ᱟᱵᱚ ᱫᱚ ᱰᱟᱭᱟᱥ ᱦᱚᱯᱚᱱ ᱦᱩᱭ ᱫᱟᱲᱮᱭᱟᱜᱼᱟ, ᱢᱮᱱᱠᱷᱟᱱ ᱟᱵᱚᱣᱟᱜ ᱫᱟᱹᱵᱤ ᱥᱮ ᱟᱵᱚᱣᱟᱜ ᱞᱟᱹᱲᱦᱟᱹᱭ ᱨᱮᱱᱟᱜ ᱵᱤᱥᱚᱭ ᱫᱚ ᱟᱹᱰᱤ ᱢᱟᱨᱟᱝ ᱜᱮ ᱛᱟᱵᱚᱱᱟ᱾ ᱚᱱᱟᱛᱮ ᱥᱟᱱᱟᱢ ᱠᱚᱴᱷᱮᱱ ᱤᱠᱟᱹ ᱠᱷᱚᱡ ᱦᱩᱭᱩᱜ ᱠᱟᱱᱟ, ᱡᱟᱦᱟᱸᱭ ᱠᱚ ᱵᱟᱞᱮ ᱦᱚᱦᱚ ᱫᱟᱲᱮᱭᱟᱜ ᱯᱮᱭᱟ ᱥᱯᱤᱠᱟᱨ ᱞᱮᱠᱟᱛᱮ᱾ ᱟᱨ ᱱᱚᱰᱮ ᱡᱟᱦᱟᱸ ᱯᱮ ᱟᱸᱡᱚᱢ ᱤᱫᱤ ᱠᱮᱫ ᱛᱟᱵᱚᱱᱟ, ᱱᱚᱣᱟ ᱡᱤᱱᱤᱥ ᱫᱚ ᱮᱛᱚᱦᱚᱵ ᱞᱮᱠᱟ ᱢᱚᱱᱮ ᱠᱟᱛᱮ ᱟᱯᱟᱱ ᱟᱹᱯᱤᱱ ᱡᱟᱭᱜᱟ ᱨᱮ ᱟᱨᱦᱚᱸ ᱱᱟᱣᱟ ᱠᱟᱨᱛᱮ ᱟᱱᱫᱳᱞᱚᱱ ᱫᱚ ᱠᱚᱨᱟᱣ ᱛᱟᱵᱚᱱ ᱯᱮ, ᱠᱟᱨᱚᱱ ᱟᱱᱫᱳᱞᱚᱱ ᱵᱮᱜᱚᱨ ᱪᱮᱫ ᱦᱚᱸ ᱵᱟᱵᱚᱱ ᱡᱤᱛᱠᱟᱹᱨᱚᱜᱼᱟ᱾ ᱵᱟᱢ ᱞᱟᱹᱲᱦᱟᱹᱭ ᱞᱮᱠᱷᱟᱱ ᱵᱟᱢ ᱡᱤᱛᱠᱟᱹᱨᱚᱜᱼᱟ᱾ ᱱᱚᱣᱟ ᱱᱚᱣᱟ ᱡᱟᱢᱮᱞᱟᱭ ᱵᱟᱨᱮᱛᱮ ᱯᱟᱹᱴᱷᱩᱣᱟᱹ ᱜᱟᱶᱛᱟ ᱨᱮᱱ ᱯᱟᱨᱥᱮᱛ ᱢᱟᱹᱱ ᱥᱚᱭᱞᱮᱱ ᱵᱮᱥᱨᱟ ᱚᱠᱟ ᱠᱚ ᱠᱟᱛᱷᱟᱭ ᱞᱟᱹᱭ ᱟᱠᱟᱫᱟ, ᱚᱱᱟ ᱨᱮᱭᱟᱜ ᱚᱰᱤᱭᱳ ᱵᱚᱱ ᱟᱸᱡᱚᱢ ᱞᱮᱜᱮ᱾ ᱛᱮᱦᱮᱧ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤᱭᱟᱜ ᱡᱟᱦᱟᱸ ᱡᱟᱢᱮᱞᱟᱭ ᱦᱩᱭᱱᱟ ᱠᱳᱞᱠᱟᱛᱟ ᱨᱮ, ᱯᱚᱥᱪᱤᱢ ᱵᱚᱝᱜᱚ ᱯᱚᱱᱚᱛ ᱨᱮᱭᱟᱜ ᱡᱟᱦᱟᱸ ᱨᱟᱡᱽᱫᱷᱟᱱᱤ ᱥᱚᱦᱚᱨ ᱠᱳᱞᱠᱟᱛᱟ, ᱛᱚ ᱱᱚᱣᱟ ᱨᱮᱱᱟᱜ ᱜᱩᱨᱩᱛᱛᱚ ᱫᱚ ᱟᱹᱰᱤ, ᱛᱮᱦᱮᱧᱟᱜ ᱡᱟᱦᱟᱸ ᱡᱟᱢᱮᱞᱟ ᱦᱩᱭᱱᱟ, ᱟᱹᱰᱤ ᱤᱢᱯᱚᱨᱴᱮᱱᱴ ᱫᱚ ᱟᱹᱰᱤ ᱵᱟᱹᱲᱛᱤ ᱜᱮ ᱛᱟᱦᱮᱸ ᱠᱟᱱᱟ᱾ ᱟᱨ ᱚᱱᱟ ᱞᱮᱠᱟᱛᱮ ᱞᱟᱹᱭ ᱜᱟᱱᱚᱜᱼᱟ ᱡᱮ ᱠᱤᱪᱷᱩᱴᱟ ᱫᱚ ᱤᱢᱯᱚᱨᱴᱮᱱᱴ ᱱᱚᱰᱮ ᱧᱟᱢ ᱟᱠᱟᱫᱼᱟ ᱱᱤᱭᱟᱹ ᱠᱟᱨᱚᱱ ᱛᱮ, ᱡᱮᱦᱮᱛᱩ ᱱᱤᱛᱚᱜ ᱵᱤᱫᱷᱟᱱ ᱥᱚᱵᱷᱟ ᱨᱮ ᱥᱤᱛᱠᱟᱞᱤᱱ ᱚᱫᱷᱤᱵᱮᱥᱚᱱ ᱪᱟᱞᱟᱜ ᱠᱟᱱᱟ, ᱛᱚ ᱚᱱᱟ ᱞᱮᱠᱟᱨᱮ ᱱᱚᱰᱮ ᱛᱚ ᱟᱭᱢᱟ ᱞᱮᱠᱟᱱᱟᱜ ᱜᱟᱯᱟᱞᱢᱟᱨᱟᱣ ᱪᱟᱞᱟᱜ ᱠᱟᱱᱟ᱾ ᱛᱚ ᱱᱚᱰᱮ ᱱᱚᱣᱟ ᱯᱚᱱᱚᱛ ᱨᱮᱱ ᱥᱟᱱᱟᱢ ᱢᱚᱱᱛᱨᱤ ᱠᱚ ᱥᱮ ᱮᱢᱮᱞᱮ ᱮᱢᱯᱤ ᱠᱚ ᱢᱮᱱᱟᱜ ᱠᱚᱣᱟ᱾ ᱛᱚ ᱚᱱᱟ ᱞᱮᱠᱟᱛᱮ ᱱᱚᱣᱟ ᱨᱮ ᱛᱮᱦᱮᱧ ᱱᱚᱰᱮ ᱵᱤᱫᱷᱟᱱ ᱥᱚᱵᱷᱟ ᱨᱮᱱ ᱡᱟᱦᱟᱸᱭ ᱥᱯᱤᱠᱟᱨ, ᱩᱱᱤ ᱵᱟᱰᱟᱭ ᱦᱚᱪᱚ ᱦᱩᱭ ᱠᱟᱱᱟ, ᱢᱮᱢᱳᱨᱮᱱᱰᱟᱢ ᱪᱟᱞ ᱦᱩᱭ ᱠᱟᱱᱟ᱾ ᱤᱱᱟᱹ ᱥᱟᱶᱛᱮ ᱨᱟᱡᱽᱡᱚᱯᱟᱞ ᱟᱨ ᱥᱟᱶᱛᱮ ᱟᱵᱚ ᱯᱚᱱᱚᱛ ᱨᱮᱱ ᱢᱩᱠᱷᱭᱚᱢᱚᱱᱛᱨᱤ᱾ ᱛᱚ ᱚᱱᱟ ᱞᱮᱠᱟᱛᱮ ᱞᱟᱹᱭ ᱜᱟᱱᱚᱜᱼᱟ ᱡᱮ ᱡᱮᱦᱮᱛᱩ ᱱᱚᱣᱟ ᱵᱤᱫᱷᱟᱱ ᱥᱚᱵᱷᱟ ᱨᱮᱱᱟᱜ ᱚᱫᱷᱤᱵᱮᱥᱚᱱ ᱪᱟᱞᱟᱜ ᱠᱟᱱᱟ, ᱚᱱᱟ ᱨᱮᱱᱟᱜ ᱢᱤᱫᱴᱮᱱ ᱤᱢᱯᱚᱨᱴᱮᱱᱴ ᱱᱚᱰᱮ ᱠᱷᱩᱵ ᱛᱟᱦᱮᱸ ᱠᱟᱱᱟ, ᱟᱨ ᱱᱚᱣᱟ ᱡᱟᱢᱮᱞᱟᱭ ᱨᱮᱱᱟᱜ ᱥᱮ ᱩᱱᱠᱩ ᱠᱚ ᱡᱟᱱᱟᱣ ᱨᱮᱱᱟᱜ᱾ ᱟᱨ ᱥᱟᱢᱟᱝ ᱨᱮ ᱡᱮᱦᱮᱛᱩ ᱵᱟᱰᱟᱭ ᱜᱮᱭᱟᱵᱚᱱ ᱡᱮ ᱯᱚᱥᱪᱤᱢ ᱵᱚᱝᱜᱚ ᱯᱚᱱᱚᱛ ᱨᱮᱱᱟᱜ ᱯᱚᱧᱪᱟᱭᱮᱛ ᱵᱷᱳᱴ ᱫᱟᱨᱟᱭ ᱠᱟᱱᱟ, ᱛᱚ ᱚᱱᱟ ᱠᱚ ᱢᱮᱥᱟᱢᱤᱥᱤ ᱛᱮ ᱞᱟᱹᱭ ᱜᱟᱱᱚᱜᱼᱟ ᱡᱮ ᱥᱟᱹᱨᱤ ᱫᱷᱚᱨᱚᱢ ᱠᱳᱰ ᱠᱚᱢᱤᱴᱤᱭᱟᱜ ᱛᱮᱦᱮᱧ ᱡᱟᱦᱟᱸ ᱡᱟᱢᱮᱞᱟᱭ, ᱚᱱᱟ ᱫᱚ ᱟᱹᱰᱤ ᱞᱟᱹᱠᱛᱤᱭᱟᱱᱟᱜ ᱛᱟᱦᱮᱸ ᱠᱟᱱᱟ ᱮᱵᱚᱝ ᱤᱢᱯᱚᱨᱴᱮᱱᱴ ᱫᱚ ᱟᱹᱰᱤᱭᱟᱱᱟᱜ ᱜᱮ ᱛᱟᱦᱮᱸ ᱠᱟᱱᱟ᱾ ᱮᱵᱚᱝ ᱱᱚᱣᱟ ᱟᱥᱟ ᱠᱚᱨᱤ ᱯᱚᱱᱚᱛ ᱥᱚᱨᱠᱟᱨ ᱵᱤᱵᱮᱪᱚᱱᱟ ᱠᱟᱛᱮ ᱮ ᱧᱮᱞᱟ ᱥᱮ ᱞᱚᱜᱚᱱ ᱧᱚᱜ ᱢᱤᱫᱴᱮᱱ ᱠᱟᱹᱢᱤᱦᱚᱨᱟ ᱟᱭᱟᱜ ᱛᱚᱨᱚᱯ ᱥᱮᱫ ᱠᱷᱚᱱ ᱥᱟᱵᱟᱭ ᱞᱮᱠᱟ ᱟᱹᱭᱠᱟᱹᱜ ᱠᱟᱱᱟ᱾ অধিকার প্রতিষ্ঠা করার জন্য। তো আজকে আমরা এখানে এসেছি সাঁওতাল জাতির যে ধর্ম, সারি ধরম, তার জন্য পশ্চিমবঙ্গ বিধানসভায় যাতে ধর্ম কোড নামক একটি প্রস্তাব বিধানসভায় আনা হয়, সর্বদলীয় প্রস্তাব, এবং সেটা রাজ্য সরকারের উচিত যে বিধানসভায় উনি বিলটা আনবেন। ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ᱾ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾ করতে